ᱡᱚᱦᱟᱨ ᱜᱮ ᱥᱟᱱᱟᱢ ᱠᱚ, ᱵᱤᱦᱟᱨᱤᱱᱟᱛᱷ ᱦᱤᱞ ᱴᱩᱨ ᱵᱞᱚᱜ ᱯᱟᱨᱴ 3 ᱧᱮᱞ ᱞᱟᱹᱜᱤᱫ ᱛᱮ ᱥᱟᱱᱟᱢ ᱠᱚ ᱟᱨᱦᱚᱸ ᱥᱟᱹᱜᱩᱱ ᱫᱟᱨᱟᱢ᱾ ᱟᱨ ᱢᱚᱱᱫᱤᱨ ᱫᱟᱬᱟ ᱫᱚ ᱦᱩᱭᱮᱱ ᱛᱟᱞᱮᱭᱟ᱾ ᱱᱤᱛ ᱫᱚ ᱱᱚᱣᱟ ᱢᱚᱱᱫᱤᱨ ᱟᱲᱮ ᱨᱮᱜᱮ ᱢᱤᱫᱴᱮᱡ ᱯᱟᱨᱠ ᱢᱮᱱᱟᱜ ᱠᱟᱫᱟ᱾ ᱢᱚᱱᱫᱤᱨ ᱠᱷᱚᱱ ᱫᱚ ᱡᱟᱹᱥᱛᱤ ᱫᱚ ᱵᱟᱝ ᱥᱟᱺᱜᱤᱧᱟ, ᱵᱟᱭᱤᱠ ᱛᱮᱫᱚ 2 ᱢᱤᱱᱤᱴ ᱜᱟᱱ ᱴᱟᱭᱤᱢ ᱞᱟᱜᱟᱜᱼᱟ, ᱟᱨ ᱛᱟᱲᱟᱢ ᱛᱮᱠᱷᱟᱱ ᱫᱚ 5-7 ᱢᱤᱱᱤᱴ ᱜᱟᱱ ᱞᱟᱜᱟᱜᱼᱟ᱾ ᱟᱨ ᱛᱚ ᱚᱸᱰᱮ ᱜᱮᱞᱮ ᱪᱟᱞᱟᱜ ᱠᱟᱱᱟ᱾ ᱯᱟᱨᱠ ᱨᱮ ᱥᱮᱴᱮᱨ ᱦᱩᱭᱱᱟ᱾ ᱛᱚ ᱱᱚᱜᱼᱚᱭ ᱯᱟᱨᱠ ᱨᱮᱱᱟᱜ ᱧᱩᱛᱩᱢ ᱫᱚ ᱵᱤᱦᱟᱨᱤᱱᱟᱛᱷ ᱤᱠᱳ ᱴᱩᱨᱤᱡᱚᱢ ᱯᱟᱨᱠ ᱠᱟᱱᱟ᱾ ᱟᱨ ᱱᱚᱸᱰᱮ ᱫᱚ ᱡᱟᱹᱥᱛᱤ ᱴᱟᱠᱟ ᱫᱚ ᱵᱟᱝ ᱞᱟᱜᱟᱜ ᱠᱟᱱᱟ ᱮᱱᱴᱨᱤ ᱛᱮ, 10 ᱴᱟᱠᱟ ᱠᱟᱛᱮ, ᱯᱟᱨ ᱦᱚᱲ ᱨᱮ 10 ᱴᱟᱠᱟ ᱠᱟᱛᱮ ᱠᱚ ᱦᱟᱛᱟᱣᱟ᱾ ᱱᱚᱣᱟ ᱯᱟᱨᱠ ᱨᱮᱫᱚ ᱱᱚᱜᱼᱚᱭ ᱯᱟᱨᱠ ᱵᱷᱤᱛᱨᱤ ᱨᱮ ᱡᱟᱦᱟᱸ ᱚᱲᱟᱜ ᱠᱚ ᱧᱮᱞ ᱧᱟᱢᱚᱜ ᱠᱟᱱᱟ, ᱱᱚᱸᱰᱮ ᱫᱚ ᱵᱷᱤᱡᱤᱴᱟᱨᱥ ᱠᱚ ᱞᱟᱹᱜᱤᱫ ᱛᱮ ᱜᱮᱥᱴ ᱦᱟᱣᱩᱥ ᱨᱮᱱᱟᱜ ᱦᱚᱸ ᱵᱮᱵᱚᱥᱛᱷᱟ ᱢᱮᱱᱟᱜ ᱠᱟᱫᱟ᱾ ᱛᱚ ᱟᱹᱰᱤ ᱵᱷᱟᱹᱜᱤ ᱜᱮ, ᱡᱟᱦᱟᱸᱭ ᱠᱚ ᱫᱚ ᱥᱟᱺᱜᱤᱧ ᱠᱷᱚᱱ ᱦᱮᱡ ᱠᱟᱛᱮ ᱠᱚ ᱛᱟᱦᱮᱸ ᱠᱚ ᱠᱷᱚᱡᱟ, ᱢᱤᱫ ᱵᱟᱨ ᱫᱤᱱ ᱛᱟᱦᱮᱸ ᱠᱟᱛᱮ ᱠᱚ ᱫᱟᱬᱟᱱ ᱠᱚ ᱪᱟᱹᱭᱟ, ᱛᱚ ᱩᱱᱠᱩ ᱞᱟᱹᱜᱤᱫ ᱛᱮ ᱫᱚ ᱵᱷᱟᱹᱜᱤ ᱜᱮ ᱢᱮᱱᱟᱜ ᱠᱟᱫᱟ ᱱᱚᱸᱰᱮ ᱜᱮᱥᱴ ᱦᱟᱣᱩᱥ ᱱᱚᱜᱼᱚᱭ ᱛᱟᱦᱮᱸ ᱞᱟᱹᱜᱤᱫ ᱛᱮ᱾ ᱟᱨ ᱱᱚᱣᱟ ᱵᱮᱜᱚᱨ ᱦᱚᱸ ᱵᱟᱦᱨᱮ ᱯᱟᱨᱠ ᱨᱮᱦᱚᱸ ᱢᱮᱱᱟᱜᱼᱟ, ᱢᱟᱱᱮ ᱯᱟᱨᱠ ᱵᱟᱦᱨᱮ ᱟᱲᱮ ᱨᱮᱦᱚᱸ ᱢᱮᱱᱟᱜ ᱜᱮᱭᱟ ᱟᱨᱦᱚᱸ ᱟᱭᱢᱟ ᱜᱮᱥᱴ ᱦᱟᱣᱩᱥ ᱠᱚ, ᱚᱱᱟ ᱛᱮᱫᱚ ᱥᱚᱢᱚᱥᱥᱟ ᱵᱟᱹᱱᱩᱜ ᱜᱮᱭᱟ᱾ ᱱᱚᱜᱼᱚᱭ ᱟᱲᱟᱜ ᱠᱚ ᱨᱚᱦᱚᱭ ᱠᱟᱫᱟ᱾ ᱱᱟ, ᱤᱭᱟᱹ ᱟᱲᱟᱜ ᱱᱟᱠᱚ ᱨᱚᱦᱚᱭᱟᱠᱚ᱾ ᱮ, ᱵᱩᱡᱽ ᱦᱟᱱᱮ ᱫᱩᱞᱱᱟ᱾ ᱪᱚ, ᱫᱩᱞᱱᱟ ᱞᱟᱝ᱾ ᱚᱱᱟ ᱠᱷᱤᱡᱩᱨ ᱠᱟᱱᱟ? ᱚᱱᱟ ᱫᱚ ᱜᱳᱞ ᱛᱮ ᱟᱹᱪᱩᱨᱚᱜ ᱠᱟᱱᱟ ᱛᱚ, ᱮᱱᱠᱷᱟᱱ ᱫᱚ ᱵᱚᱦᱚᱜ ᱫᱚ ᱟᱹᱪᱩᱨᱚᱜ ᱜᱮᱭᱟ᱾ ᱟᱫᱚ ᱫᱟᱫᱟ ᱫᱚ ᱵᱚᱦᱚᱜ ᱟᱹᱰᱤ ᱡᱳᱨ ᱜᱮ ᱟᱹᱪᱩᱨᱮᱱ ᱛᱟᱭᱟ, ᱞᱟᱡ ᱠᱚ ᱜᱷᱟᱱᱴᱟᱭᱮᱱ ᱛᱟᱭᱟ᱾ ᱟᱫᱚ ᱮᱱᱠᱷᱟᱱ ᱫᱚ ᱩᱱᱤ ᱫᱚ ᱠᱟᱹᱴᱤᱡ ᱡᱤᱨᱟᱹᱣ ᱮ ᱠᱷᱚᱡᱽ ᱠᱟᱱᱟ, ᱟᱫᱚ ᱫᱩᱲᱩᱵ ᱡᱤᱨᱟᱹᱣ ᱠᱟᱱᱟᱭ ᱩᱱᱤ ᱫᱚ᱾ ᱱᱚᱣᱟ ᱨᱮᱫᱚ ᱪᱮᱫ ᱨᱟᱱ ᱵᱮᱱ ᱧᱟᱢ ᱮᱫᱟ? ᱱᱚᱣᱟ ᱨᱮᱫᱚ ᱪᱮᱫ ᱨᱟᱱ ᱵᱮᱱ ᱧᱟᱢ ᱠᱟᱹᱴᱤᱡ ᱜᱤᱫᱽᱨᱟᱹ ᱠᱷᱮᱞᱟ ᱫᱷᱩᱞᱟ ᱡᱟᱭᱜᱟ ᱨᱮ ᱦᱮᱡ ᱠᱟᱛᱮ ᱨᱟᱹᱥᱠᱟᱹᱭ ᱫᱟᱞᱮ᱾ ᱟᱫᱚ ᱪᱤᱠᱟᱹᱭᱟᱢ, ᱟᱨ ᱡᱟᱭᱜᱟ ᱛᱚ ᱵᱟᱹᱱᱩᱜ ᱜᱮᱭᱟ᱾ ᱟᱫᱚ ᱤᱱᱟᱹ ᱦᱚᱸ ᱟᱹᱰᱤ ᱵᱮᱥ ᱜᱮ ᱵᱩᱡᱷᱟᱹᱜ ᱠᱟᱱᱟ ᱱᱚᱰᱮ, ᱢᱟᱱᱮ ᱢᱚᱡᱟ ᱜᱮ ᱵᱩᱡᱷᱟᱹᱜ ᱠᱟᱱᱟ ᱱᱚᱰᱮ ᱱᱚᱝᱠᱟ ᱨᱟᱹᱥᱠᱟᱹ ᱠᱟᱛᱮ᱾ ᱟᱫᱚ ᱨᱟᱹᱥᱠᱟᱹᱭ ᱫᱟᱞᱮ᱾ ᱡᱚ ᱟᱠᱟᱱᱟ᱾ ᱡᱚ ᱠᱟᱱᱟ᱾ ᱦᱮᱸ᱾ ᱦᱮᱸ, ᱯᱷᱩᱴᱵᱚᱞ ᱞᱮᱠᱟ ᱧᱮᱞᱚᱜ ᱠᱟᱱᱟ᱾ ᱦᱮᱸ, ᱯᱷᱩᱴᱵᱚᱞ ᱞᱮᱠᱟ᱾ ᱦᱮᱸ, ᱟᱨᱚ ᱟᱹᱪᱩᱨᱚᱜ᱾ ᱤᱭᱟᱹ, ᱠᱟᱠᱲᱟ ᱵᱤᱞᱤ ᱞᱮᱠᱟ, ᱯᱷᱩᱴᱵᱚᱞ ᱞᱮᱠᱟ᱾ ᱠᱟᱠᱲᱟ ᱵᱤᱞᱤ ᱞᱮᱠᱟ᱾ ᱟᱹᱰᱤ ᱞᱮ ᱨᱟᱹᱥᱠᱟᱹ ᱠᱮᱫᱟᱞᱮ, ᱫᱟᱬᱟ ᱠᱮᱫᱟᱞᱮ, ᱯᱷᱳᱴᱳ ᱠᱚᱞᱮ ᱠᱷᱤᱪᱟᱹᱣ ᱵᱟᱲᱟᱭᱮᱱᱟ᱾ ᱟᱫᱚ ᱱᱤᱛ ᱫᱚ ᱚᱸᱰᱮ ᱠᱟᱹᱴᱤᱡ ᱫᱩᱲᱩᱵ ᱡᱤᱨᱟᱹᱣ ᱦᱩᱭᱩᱜᱼᱟ᱾ ᱱᱚᱸᱰᱮ ᱫᱩᱲᱩᱵ ᱠᱚ ᱵᱮᱱᱟᱣ ᱠᱟᱫᱟ, ᱟᱹᱰᱤ ᱢᱚᱡᱽ ᱜᱮ ᱡᱟᱭᱜᱟᱴᱟᱜ᱾ ᱟᱫᱚ ᱱᱚᱸᱰᱮ ᱜᱮ ᱠᱟᱹᱴᱤᱡ ᱫᱩᱲᱩᱵ ᱡᱤᱨᱟᱹᱣ ᱦᱩᱭ ᱞᱮᱱ ᱜᱮ, ᱛᱟᱨᱯᱚᱨ ᱦᱟᱸᱜ ᱟᱫᱚ ᱱᱤᱛᱚᱜ ᱟᱹᱭᱩᱵ ᱦᱚᱸ ᱟᱹᱭᱩᱵ ᱠᱟᱱᱟ, ᱨᱩᱣᱟᱹᱲᱚᱜ ᱦᱩᱭᱩᱜᱼᱟ᱾ ᱟᱨ ᱱᱚᱸᱰᱮ ᱠᱷᱚᱱ ᱟᱹᱰᱤ ᱵᱷᱟᱹᱜᱤ ᱵᱷᱤᱭᱩ ᱴᱟᱜ ᱧᱮᱞᱚᱜ ᱠᱟᱱᱟ᱾ ᱱᱚᱜᱼᱚᱭ ᱱᱚᱸᱰᱮ ᱥᱟᱢᱱᱮ ᱨᱮᱜᱮ ᱵᱩᱨᱩ, ᱱᱚᱜᱼᱚᱭ ᱱᱚᱣᱟ ᱯᱷᱮᱰ ᱨᱮᱜᱮ ᱯᱟᱨᱠ ᱫᱚ, ᱵᱩᱨᱩ ᱯᱷᱮᱰ ᱨᱮᱜᱮ᱾ ᱚᱱᱟ ᱛᱟᱭᱚᱢ ᱨᱤᱞᱥ ᱵᱮᱱᱟᱣ ᱨᱮᱱᱟᱜ ᱠᱟᱹᱴᱤᱡ ᱞᱮ ᱪᱮᱥᱴᱟ ᱞᱮᱜᱟ ᱠᱮᱫᱟ, ᱟᱫᱚ ᱴᱷᱤᱠ ᱴᱷᱟᱠ ᱫᱚ ᱵᱟᱝ ᱦᱩᱭᱩᱜ ᱠᱟᱱ ᱛᱟᱞᱮ ᱛᱟᱦᱮᱱᱟ᱾ ᱮᱱ ᱨᱮᱦᱚᱸ ᱞᱮ ᱪᱮᱥᱴᱟᱭᱮᱫ ᱛᱟᱦᱮᱱᱟ, ᱦᱚᱲ ᱠᱚᱠᱚ ᱛᱟᱦᱮᱸ ᱠᱟᱱᱟ ᱛᱚ, ᱟᱫᱚ ᱩᱱᱟᱹᱜ ᱵᱮᱥ ᱫᱚ ᱠᱚᱨᱟᱣ ᱵᱟᱝ ᱜᱟᱱᱚᱜ ᱠᱟᱱ ᱛᱟᱦᱮᱱᱟ᱾ ᱟᱫᱚ ᱛᱟᱣ ᱨᱮᱦᱚᱸ ᱢᱤᱫ ᱵᱟᱨ ᱫᱚᱞᱮ ᱠᱚᱨᱟᱣ ᱠᱮᱫ ᱜᱮᱭᱟ᱾ ᱤᱱᱠᱟᱹ ᱠᱟᱛᱮ ᱜᱮ ᱢᱟᱹᱥᱤ ᱟᱨ ᱜᱚᱜᱚ ᱛᱟᱹᱠᱤᱱ ᱦᱚᱸᱠᱤᱱ ᱠᱚᱨᱟᱣ ᱠᱮᱫᱟ᱾ ᱟᱹᱰᱤ ᱢᱚᱡᱽ ᱜᱮ ᱨᱟᱹᱥᱠᱟᱹ ᱵᱟᱲᱟ ᱠᱮᱫᱟᱞᱮ᱾ ᱟᱨ ᱱᱚᱜᱼᱚᱭ ᱫᱟᱫᱟ ᱦᱚᱸ ᱵᱷᱟᱜᱮ ᱰᱟᱱᱥ ᱜᱮ ᱛᱟᱞᱮᱭᱟᱭ, ᱚᱱᱟ ᱦᱚᱛᱮᱡ ᱛᱮ ᱫᱟᱫᱟ ᱢᱤᱫᱴᱮᱱ ᱨᱤᱞᱥ ᱵᱮᱱᱟᱣ ᱦᱩᱭᱱᱟ᱾ ᱵᱤᱦᱟᱨᱤᱱᱟᱛᱷ ᱦᱤᱞ ᱴᱩᱨ ᱵᱷᱞᱚᱜ ᱯᱟᱨᱴ 3 ᱠᱟᱱᱟ ᱱᱚᱣᱟ ᱫᱚ᱾ ᱟᱨ ᱱᱚᱣᱟ ᱢᱟᱲᱟᱝ ᱨᱮ ᱚᱞᱨᱮᱰᱤ ᱵᱟᱨᱭᱟ ᱯᱟᱨᱴ ᱨᱮᱱᱟᱜ ᱵᱷᱤᱰᱤᱭᱳ ᱮᱢ ᱦᱩᱭ ᱠᱟᱱᱟ᱾ ᱡᱟᱦᱟᱸᱭ ᱡᱩᱫᱤ ᱵᱟᱯᱮ ᱧᱮᱞ ᱠᱟᱜ ᱛᱟᱵᱚᱱᱟ, ᱩᱱᱠᱩ ᱧᱮᱞ ᱛᱟᱵᱚᱱ ᱯᱮ᱾ ᱟᱨ ᱡᱟᱦᱟᱸᱭ ᱡᱩᱫᱤ ᱯᱮ ᱧᱮᱞ ᱠᱟᱜ ᱛᱟᱵᱚᱱᱟ, ᱮᱱᱠᱷᱟᱱ ᱫᱚ ᱵᱷᱟᱹᱜᱤ ᱠᱟᱛᱷᱟ᱾ ᱟᱨ ᱱᱚᱣᱟᱴᱟᱜ ᱵᱷᱤᱰᱤᱭᱳ ᱦᱚᱸ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱮᱫᱟ, ᱠᱚᱢᱮᱱᱴ ᱵᱚᱠᱥ ᱨᱮ ᱥᱟᱱᱟᱢ ᱠᱚᱜᱮ ᱞᱟᱹᱭ ᱛᱟᱵᱚᱱ ᱯᱮ, ᱦᱳᱭ ᱥᱮ᱾ ᱟᱨ ᱡᱟᱦᱟᱸᱭ ᱡᱩᱫᱤ ᱤᱭᱩᱴᱤᱭᱩᱵᱽ ᱠᱷᱚᱱ ᱯᱮ ᱧᱮᱞᱮᱫ ᱠᱟᱱᱟ, ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱛᱚᱨᱟ ᱠᱟᱛᱟᱵᱚᱱ ᱯᱮ᱾ ᱟᱨ ᱡᱟᱦᱟᱸᱭ ᱡᱩᱫᱤ ᱯᱷᱮᱥᱵᱩᱠ ᱯᱮᱡᱽ ᱠᱷᱚᱱ ᱯᱮ ᱧᱮᱞ ᱮᱫᱟ, ᱮᱱᱠᱷᱟᱱ ᱫᱚ ᱯᱷᱚᱞᱳ ᱛᱚᱨᱟ ᱠᱟᱛᱟᱵᱚᱱ ᱯᱮ, ᱴᱷᱤᱠ ᱜᱮᱭᱟ ᱥᱮ? ᱟᱨ ᱚᱠᱟ ᱞᱮᱠᱟ ᱯᱮᱭᱟ ᱵᱷᱤᱰᱤᱭᱳ ᱨᱮᱱᱟᱜ ᱜᱮ ᱵᱷᱤᱰᱤᱭᱳ ᱦᱩᱭ ᱠᱟᱱᱟ, ᱥᱟᱱᱟᱢ ᱠᱚᱜᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱴᱷᱤᱠ ᱜᱮᱭᱟ?